ᱟᱨ ᱛᱮᱦᱮᱧ ᱵᱚᱦᱚᱜ ᱨᱮ ᱛᱤᱱᱟᱹᱜ ᱥᱚᱠᱛᱚ ᱥᱩᱱᱩᱢ ᱢᱮᱱᱟᱜᱼᱟ, ᱯᱩᱨᱟᱹ ᱡᱟᱵ ᱡᱟᱵ᱾ ᱛᱮᱦᱮᱧ ᱵᱚᱦᱚᱜ ᱥᱟᱯᱷᱟ ᱦᱩᱭᱩᱜᱼᱟ᱾ ᱟᱨ ᱠᱟᱹᱴᱤᱡ ᱯᱳᱪᱷᱟ ᱟᱹᱣᱨᱤ ᱯᱳᱪᱷᱟ, ᱱᱤᱛᱚᱜ ᱤᱧ ᱴᱟᱸᱜᱟ ᱫᱚᱦᱚ ᱠᱟᱛᱮ ᱯᱳᱪᱷᱟ ᱞᱟᱹᱜᱤᱫ ᱤᱧ᱾ ᱟᱨ ᱵᱟᱹᱵᱩ ᱯᱟᱲᱦᱟᱜ ᱠᱟᱱᱟ ᱥᱮᱛᱟᱜ ᱥᱮᱛᱟᱜ᱾ ᱯᱟᱲᱦᱟᱜ ᱠᱟᱱᱟ᱾ ᱪᱮᱫ ᱜᱮᱨ ᱟᱠᱟᱱ? ᱦᱮᱸ? ᱪᱮᱫ ᱜᱮᱨ ᱟᱠᱟᱱ? ᱦᱮᱸ? पढ़ाई करो, पढ़ाई करो। ᱛᱚ ᱴᱤᱯᱤᱱ ᱨᱮᱰᱤ ᱞᱟᱹᱜᱤᱫ᱾ ᱛᱮᱦᱮᱧ ᱪᱮᱫ ᱪᱮᱫ ᱠᱚ ᱵᱮᱱᱟᱣ? ᱵᱤᱞᱟᱹᱛᱤ ᱪᱟᱴᱱᱤ ᱟᱨ ᱱᱚᱛᱮ ᱨᱮ ᱦᱩᱭᱱᱟ ᱪᱮᱫ ᱞᱟᱹᱭ ᱢᱩᱞᱟᱹ ᱟᱲᱟᱜ, ᱟᱨ ᱱᱚᱜᱼᱚᱭ ᱱᱚᱛᱮ ᱵᱮᱸᱜᱟᱲ ᱩᱛᱩ, ᱟᱨ ᱱᱚᱛᱮ ᱨᱮ ᱦᱩᱭᱱᱟ ᱫᱟᱹᱞ᱾ ᱟᱨ ᱫᱟᱹᱞ ᱫᱚ ᱰᱮᱞᱤ ᱜᱮ ᱵᱮᱱᱟᱣ ᱞᱮ, ᱪᱤᱠᱟᱹᱛᱮ ᱯᱮᱲᱟ ᱫᱟᱠᱟ ᱠᱚ ᱢᱮᱱᱟ ᱥᱮ, ᱩᱱᱟᱹᱜ ᱫᱟᱹᱞ ᱰᱮᱞᱤ ᱜᱮ ᱦᱩᱭᱩᱜᱼᱟ᱾ ᱤᱧ ᱠᱚ ᱨᱮᱰᱤ ᱞᱟᱹᱜᱤᱫ᱾ ᱱᱚᱜᱼᱚᱭ ᱫᱟᱜ ᱱᱚᱣᱟ ᱨᱮ ᱨᱮᱰᱤ ᱫᱚᱦᱚ ᱠᱟᱜᱼᱟᱹᱧ᱾ ᱱᱚᱣᱟ ᱨᱩᱴᱤ ᱯᱮᱠ ᱞᱟᱹᱜᱤᱫ ᱵᱚᱦᱩᱛ ᱴᱟᱭᱤᱢ ᱦᱩᱭᱱᱟ, ᱚᱱᱟ ᱞᱟᱹᱜᱤᱫ᱾ ᱪᱚᱞᱚ ᱨᱮᱰᱤ ᱦᱩᱭᱱᱟ, ᱩᱥᱠᱮ ᱵᱟᱫ ᱯᱳᱪᱷᱟ, ᱩᱥᱠᱮ ᱵᱟᱫ ᱵᱨᱟᱥ, ᱟᱹᱵᱷᱤ ᱵᱨᱟᱥ᱾ ᱟᱨ ᱤᱧ ᱫᱚ ᱫᱚᱢᱮ ᱥᱤᱛᱩᱝ ᱩᱫᱽᱜᱟᱹᱨ ᱠᱤᱫᱤᱧᱟ, ᱛᱚ ᱩᱢᱩᱜ ᱞᱟᱜᱟᱱᱤᱧ᱾ ᱠᱟᱪᱟ ᱞᱩᱜᱽᱲᱤ ᱠᱚ ᱡᱚᱵᱮ ᱠᱟᱜ ᱢᱮ ᱵᱟᱹᱵᱩ, ᱱᱚᱰᱮ ᱫᱟᱠᱟ ᱡᱚᱢᱮᱜᱼᱟᱭ᱾ ᱪᱮᱫ ᱩᱛᱩ ᱵᱟᱹᱵᱩ? ᱠᱷᱟᱱᱟ ᱩᱛᱩ? ᱠᱷᱟᱱᱟ ᱩᱛᱩ ᱞᱟᱹᱭᱮᱫᱼᱟᱭ᱾ ᱠᱷᱟᱱᱟ ᱩᱛᱩ? ᱪᱮᱛᱟᱱ ᱯᱷᱮᱱ ᱥᱮ? ᱤᱧᱟᱹᱜ᱾ मेरा फैन है और तेरा फैन है। ᱢᱮᱱᱟ ᱱᱚᱣᱟ ᱯᱷᱮᱱ ᱫᱚ ᱤᱧᱟᱹᱜ ᱟᱨ ᱪᱮᱛᱟᱱ ᱫᱚ ᱤᱧᱟᱹᱜ ᱢᱮᱱᱮᱫᱼᱟᱭ᱾ ᱱᱚᱣᱟ ᱫᱚ ᱟᱢᱟᱜ ᱠᱟᱱᱟ ᱢᱮᱱᱮᱫᱼᱟᱭ᱾ ᱟᱨ ᱯᱩᱨᱟᱹ ᱩᱫᱽᱜᱟᱹᱨ ᱞᱮᱠᱟ᱾ ᱞᱩᱜᱽᱲᱤ ᱥᱟᱯᱷᱟ ᱠᱮᱫ ᱠᱚ ᱫᱚᱢᱮ ᱩᱫᱽᱜᱟᱹᱨ ᱠᱤᱫᱤᱧᱟ, ᱚᱱᱟ ᱞᱟᱹᱜᱤᱫ ᱛᱮ ᱩᱢᱩᱜ ᱦᱩᱭᱩᱜᱼᱟ᱾ ᱟᱨ ᱛᱩᱢ ᱱᱟᱦᱟ ᱞᱤᱭᱟ? ᱩᱱᱤ ᱱᱟᱦᱟ ᱞᱤᱭᱟ᱾ गरम ᱫᱟᱜ ᱛᱮ ᱥᱮ? ᱜᱚᱨᱚᱢ ᱫᱟᱜ ᱛᱮ ᱥᱮ ᱚᱱᱟ? ᱟᱨ ᱛᱮᱦᱮᱧ ᱫᱚ ᱮᱠᱪᱩᱭᱮᱞᱤ ᱱᱤᱛᱚᱜ ᱥᱤᱛᱩᱝ ᱮᱜᱼᱟᱭ, ᱫᱤᱱᱟᱹᱢ ᱠᱚᱛᱮ ᱫᱟᱜ ᱜᱮ ᱪᱚ ᱯᱟᱞᱮ, ᱞᱮᱠᱤᱱ ᱱᱤᱛᱚᱜ ᱥᱤᱛᱩᱝ ᱮᱜᱼᱟᱭ᱾ ᱥᱤᱛᱩᱝ ᱮᱜᱼᱟᱭ, ᱚᱱᱟ ᱞᱟᱹᱜᱤᱫ ᱫᱚᱢᱮ ᱜᱚᱨᱚᱢ ᱠᱟᱱᱟ᱾ हम घूमने जाएंगे ᱞᱟᱹᱭᱟ, घूमने जाएंगे। घूमने जाएगा, किधर घूमने जाएगा? तुम थोड़े और घूमने जाएंगे। ᱩᱢ ᱠᱟᱛᱮ ᱥᱮ? ᱩᱢ ᱠᱟᱛᱮ ᱫᱟᱬᱟᱱ ᱞᱤᱧ ᱪᱟᱞᱟᱜᱼᱟ ᱦᱟᱸᱜ᱾ दाम नहीं, उम करके घूमने जाएंगे और जो उम करके दाम जाएंगे। ᱟᱪᱪᱷᱟ᱾ ᱴᱷᱤᱠ ᱜᱮᱭᱟ, ᱪᱚᱞᱚ ᱱᱤᱛᱚᱜ ᱩᱢ ᱦᱩᱭᱩᱜ, ᱩᱢ ᱞᱮᱱ ᱜᱮ ᱛᱚ᱾ ᱪᱚ ᱛᱚᱵᱮ ᱱᱤᱛᱚᱜ ᱩᱢ ᱞᱮᱱ ᱜᱤᱧ, ᱟᱹᱰᱤ ᱥᱚᱠᱛᱚ ᱜᱚᱨᱚᱢ ᱠᱟᱱᱟ᱾ ᱵᱚᱦᱚᱜ ᱦᱚᱸ ᱥᱟᱯᱷᱟ ᱢᱮᱱᱟᱜᱼᱟ᱾ ᱟᱨ ᱟᱭ ᱫᱟᱱᱮ ᱪᱮᱫ ᱞᱮᱠᱟ ᱩᱨ ᱠᱮᱜᱼᱟᱭ ᱦᱟᱱᱮ ᱫᱟᱜ ᱨᱮ᱾ ᱚᱱᱟ ᱪᱮᱫ ᱤᱭᱟᱹ ᱠᱚ ᱚᱰᱚᱠ ᱪᱟᱵᱟ ᱦᱚᱪᱚᱭᱟ ᱡᱚᱛᱚᱱᱟᱜ᱾ ᱚᱱᱮ ᱚᱱᱟ ᱩᱵ ᱩᱵ ᱞᱮᱠᱟᱱᱟᱜ ᱠᱚ ᱦᱟᱸᱜ᱾ ᱱᱚᱝᱠᱟᱢ ᱩᱨ ᱠᱷᱟᱱ ᱫᱚ ᱩᱵ ᱞᱮᱠᱟᱱᱟᱜ ᱠᱚ ᱧᱟᱢᱚᱜᱼᱟ᱾ ᱪᱷᱟᱹᱱᱤ ᱟᱨ ᱚᱱᱟ ᱤᱭᱟᱹ ᱠᱮᱭᱟ ᱵᱟᱝ ᱜᱮ᱾ ᱟᱹᱰᱤ ᱥᱤᱵᱤᱞ ᱧᱮᱞᱚᱜ ᱠᱟᱱᱟ ᱥᱮ? ᱥᱤᱵᱤᱞ ᱧᱮᱞᱚᱜ ᱠᱟᱱᱟ ᱥᱮ ᱵᱟᱝ ᱜᱮ? ᱦᱮᱸ? ᱥᱤᱵᱤᱞ ᱧᱮᱞᱚᱜ ᱠᱟᱱᱟ ᱥᱮ? ᱟᱨ ᱱᱚᱣᱟ ᱫᱚ ᱩᱨᱩ ᱪᱟᱵᱟ ᱟᱠᱟᱫᱼᱟᱭ᱾ ᱫᱟᱜ ᱦᱚᱴᱚᱨ ᱨᱮ ᱛᱷᱚᱲᱟ ᱫᱮᱠᱷᱟ ᱨᱮ ᱩᱨ ᱪᱟᱵᱟ ᱟᱠᱟᱫ ᱚᱱᱟ ᱠᱚᱫᱚ᱾ ᱩᱨ ᱪᱟᱵᱟ ᱠᱟᱫᱮ᱾ ᱩᱨ ᱪᱟᱵᱟ ᱠᱟᱫᱮᱭᱟ᱾ ᱟᱨ ᱱᱚᱣᱟ ᱱᱟ ᱩᱨᱮᱜᱼᱟᱭ᱾ ᱚᱱᱮ ᱚᱰᱚᱠ ᱟᱠᱟᱱᱟ᱾ ᱱᱚᱝᱠᱟ ᱤᱭᱟᱹᱭ ᱠᱷᱟᱱ ᱫᱚ ᱚᱱᱟ ᱚᱰᱚᱠᱚᱜᱼᱟ, ᱱᱚᱜᱼᱚ ᱱᱚᱣᱟ ᱤᱭᱟᱹ ᱠᱚ ᱪᱮᱫ ᱠᱚ ᱞᱟᱹᱭᱟ ᱚᱱᱟ? ᱡᱟᱦᱟᱸ ᱞᱮᱠᱟ ᱜᱮᱢ ᱤᱭᱟᱹ ᱚᱰᱚᱠᱚᱜ ᱜᱮᱭᱟ ᱚᱱᱟ ᱫᱚ᱾ ᱚᱱᱟ ᱤᱭᱟᱹ ᱨᱮ ᱩᱨᱩᱫ ᱚᱱᱟ ᱪᱷᱟᱹᱱᱤᱭᱟᱜ ᱢᱮᱱᱟᱜ ᱫᱚ ᱚᱱᱟ ᱨᱮ᱾ ᱚᱱᱟ ᱩᱨᱩᱫ ᱵᱟᱝ ᱦᱩᱭᱩᱜᱼᱟ, ᱚᱱᱟ ᱨᱮᱢᱟ ᱟᱨᱚ ᱠᱮᱪᱟᱜᱚᱜᱼᱟ, ᱛᱚᱵᱮ ᱜᱮᱫᱚᱜᱼᱟ᱾ ᱪᱤᱠᱟ ᱜᱮᱫᱚᱜᱼᱟ? ᱜᱮᱫᱚᱜ ᱵᱟᱠᱷᱟᱡ ᱫᱚ᱾ ᱵᱟᱭ ᱜᱮᱫᱚᱜᱼᱟ᱾ ᱪᱤᱠᱟ? ᱴᱩᱠᱨᱟᱹ ᱴᱩᱠᱨᱟᱹ᱾ ᱟᱢ ᱫᱚ ᱫᱟᱠᱟᱭᱟᱢ? ᱟᱢ ᱵᱟᱠᱷᱨᱟ, ᱟᱭᱳ ᱵᱟᱠᱷᱨᱟ ᱫᱟᱠᱟ, ᱟᱨ ᱟᱞᱮ ᱵᱟᱠᱷᱨᱟ ᱫᱚ ᱯᱚᱠᱚᱲᱤ ᱱᱟᱜ ᱞᱮ ᱛᱮᱭᱟᱨᱟ ᱱᱚᱣᱟ᱾ ᱴᱷᱤᱠ ᱜᱮᱭᱟ, ᱛᱚᱵᱮ ᱱᱚᱜᱼᱚ ᱱᱚᱝᱠᱟ ᱩᱨᱩᱫ ᱦᱩᱭᱩᱜ ᱠᱟᱱᱟ, ᱩᱨ ᱦᱩᱭ ᱟᱠᱟᱱᱟ, ᱟᱨ ᱢᱤᱫᱴᱤᱡ ᱥᱟᱨᱮᱡ ᱟᱠᱟᱱᱟ᱾ ᱮᱢᱟ, ᱛᱟᱞᱮ ᱯᱤᱴᱷᱟᱹ, ᱛᱟᱞᱮ ᱥᱚᱲᱮ, ᱥᱮ ᱛᱟᱞᱮ ᱯᱚᱠᱚᱲᱤ? ᱥᱚᱲᱮ ᱱᱟᱦᱤ᱾ ᱛᱚ? ᱯᱚᱠᱚᱲᱤ ᱚᱨ ᱪᱮᱫ? ᱱᱩᱭ ᱫᱚ ᱯᱚᱠᱚᱲᱤ ᱡᱚᱢᱟᱭ, ᱥᱚᱲᱮ ᱫᱚ ᱵᱟᱝ ᱟᱭ, ᱯᱤᱴᱷᱟᱹ ᱦᱚᱸ ᱵᱟᱝ ᱟᱭ᱾ ᱯᱤᱴᱷᱟᱹ, ᱯᱤᱴᱷᱟᱹ ᱠᱷᱟᱭᱮᱸᱜᱮ᱾ ᱥᱚᱲᱮ᱾ ᱦᱮᱸ? ᱥᱚᱲᱮ ᱟᱨ ᱯᱤᱴᱷᱟᱹ᱾ ᱡᱚᱛᱚ ᱜᱮ ᱢᱮᱱᱠᱷᱟᱱ ᱯᱚᱠᱚᱲᱤᱧ ᱡᱚᱢᱟ᱾ ᱯᱚᱠᱚᱲᱤ ᱟᱨ ᱥᱚᱲᱮ ᱟᱨ ᱩᱱᱟᱹᱜ ᱰᱷᱮᱨ ᱫᱚ ᱵᱟᱝ, ᱮᱠᱴᱩ ᱜᱮ ᱧᱟᱢᱚᱜᱼᱟ᱾ ᱡᱟᱦᱟᱸ ᱜᱮ ᱮᱠᱴᱩ᱾ ये वाला तो फेंक देगा। ये वाला तो फेंक देगा ना। ᱡᱟᱝ ᱦᱟᱭ, ᱡᱟᱝ ᱦᱟᱭ᱾ एला खाएंगे। एला जाम खाएंगे। जाम नहीं खाएगा। गाबे खाएगा, गाबे। गाबे खाएगा, गाबे। एला फेंकेंगे घर में। जाम खाएंगे तो खाएंगे। खाएंगे। ᱪᱚᱞᱚ ᱤᱫᱤ ᱢᱮ᱾ ᱟᱨ ᱱᱚᱜᱼᱚᱭ ᱱᱟᱨᱤᱭᱮᱞ ᱯᱷᱚᱲᱟ ᱦᱩᱭᱩᱜᱼᱟ᱾ ᱱᱤᱛᱚᱜ ᱪᱮᱫ ᱵᱮᱱᱟᱣ ᱠᱟᱱᱟᱞᱮ? ᱯᱚᱠᱚᱲᱤ᱾ ᱱᱟᱰᱮ, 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 ᱱᱟᱰᱮ᱾ ᱱᱟᱰᱮ ᱟᱹᱜᱩᱭ ᱢᱮ, ᱱᱟᱰᱮ ᱟᱹᱜᱩᱭ ᱢᱮ᱾ ᱟᱨ ᱱᱚᱰᱮ ᱫᱚᱦᱚᱭ ᱢᱮ᱾ ᱫᱚᱦᱚᱭ ᱢᱮ ᱱᱚᱰᱮ᱾ ᱱᱚᱣᱟ ᱥᱟᱵ ᱢᱮᱥᱮ᱾ ᱱᱚᱣᱟ ᱥᱟᱵ ᱦᱟᱛᱟᱲ ᱦᱳᱭ᱾ ᱱᱚᱰᱮ ᱞᱟᱝ ᱯᱚᱥᱟᱜᱟ᱾ ᱫᱮᱥᱮ᱾ ᱱᱚᱣᱟ ᱯᱚᱥᱟᱜ᱾ तेरा टूट जाएगा तो पोसा में ᱱᱚᱝᱠᱟ ᱥᱟᱵ, ᱱᱚᱝᱠᱟ ᱥᱟᱵ ᱢᱮᱥᱮ᱾ ᱱᱚᱝᱠᱟ ᱥᱟᱵ ᱢᱮ᱾ ᱱᱚᱛᱮ, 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 ᱱᱚᱰᱮ, ᱱᱚᱰᱮ, ᱱᱚᱰᱮ᱾ ᱱᱚᱰᱮ ᱤᱭᱟᱹ ᱢᱮ᱾ ᱱᱚᱰᱮ, ᱫᱷᱤᱨᱤ ᱨᱮ, ᱱᱚᱰᱮ᱾ ᱱᱚᱛᱮ᱾ ᱟᱞᱚᱢ ᱦᱤᱡᱩᱜᱼᱟ᱾ ᱱᱚᱝᱠᱟ ᱫᱷᱤᱨᱤ ᱤᱭᱟᱹ ᱢᱮ᱾ ᱱᱚᱰᱮ, ᱱᱚᱰᱮ᱾ ᱱᱚᱰᱮ ᱤᱭᱟᱹ ᱠᱟᱱᱟ᱾ ᱢᱟ, ᱩᱠᱩᱨ᱾ इसको छीलना पड़ेगा। कहाँ रे? कहाँ रे? कैसे? ᱯᱚᱥᱟᱜ ᱮᱱᱟ? ᱱᱚᱛᱮ ᱨᱮ᱾ ᱠᱟᱹᱴᱤᱡ ᱪᱩᱞᱩᱝ ᱫᱟᱜ ᱛᱟᱦᱮᱸ ᱠᱟᱱᱟ᱾ ᱦᱳᱭ, ᱛᱟᱹᱨᱤᱡ ᱯᱚᱥᱟᱜ ᱮᱱᱟ, ᱠᱟᱹᱴᱤᱡ ᱪᱩᱞᱩᱝ ᱫᱟᱜ ᱛᱟᱦᱮᱸ ᱞᱮᱱᱟ, ᱫᱟᱜ ᱛᱟᱦᱮᱸ ᱠᱟᱱᱟ᱾ ᱦᱩᱭᱱᱟ, ᱪᱟᱞᱟᱜ᱾ ᱯᱚᱥᱟᱜ, ᱯᱚᱥᱟᱜ᱾ ᱟᱨ ᱱᱚᱜᱼᱚᱭ ᱛᱟᱨᱮ ᱱᱚᱰᱮ ᱱᱚᱜᱼᱚ ᱱᱚᱝᱠᱟ ᱱᱚᱰᱤᱭᱟ ᱞᱤᱧ ᱤᱭᱟᱹ ᱟᱠᱟᱫᱼᱟ, ᱜᱩᱸᱰᱟᱹ ᱟᱠᱟᱫ ᱟᱹᱧ ᱥᱮ ᱯᱤᱥᱟᱹᱣ ᱟᱠᱟᱫ ᱟᱹᱧ ᱤᱭᱟᱹᱛᱮ᱾ ᱟᱨ ᱱᱚᱛᱮ ᱨᱮ ᱱᱚᱜᱼᱚᱭ ᱛᱟᱨᱮ ᱦᱚᱞᱚᱝ ᱦᱩᱭᱱᱟ, ᱟᱨ ᱱᱚᱜᱼᱚᱭ ᱢᱚᱭᱫᱟ᱾ ᱟᱨ ᱱᱚᱣᱟ ᱡᱤᱱᱤᱥ ᱜᱮ ᱯᱮᱭᱟ ᱜᱮ ᱢᱮᱥᱟᱭᱤᱧ, ᱟᱨᱦᱚᱸ ᱢᱮᱥᱟ, ᱡᱟᱦᱟᱸᱭ ᱡᱟᱦᱟᱸ ᱞᱮᱠᱟ ᱢᱮᱥᱟ ᱠᱷᱟᱱ ᱚᱱᱠᱟ ᱢᱮᱥᱟ᱾ ᱛᱚ ᱚᱱᱠᱟ ᱥᱤᱵᱤᱞ ᱦᱚᱸ ᱵᱩᱡᱷᱟᱹᱜᱼᱟ, ᱛᱚ ᱩᱱᱟᱹᱜ ᱵᱟᱹᱱᱩᱜ ᱟᱱᱟ᱾ ᱟᱨ ᱱᱚᱣᱟ ᱯᱮᱭᱟ ᱥᱩᱢᱩᱝ ᱜᱮ ᱢᱮᱥᱟᱭᱤᱧ, ᱦᱮᱸ ᱥᱮ᱾ ᱟᱨ ᱱᱚᱜᱼᱚᱭ ᱛᱟᱹᱨᱤᱡ ᱱᱚᱣᱟ ᱤᱭᱟᱹ ᱟᱠᱟᱱᱟ, ᱱᱚᱰᱮ ᱛᱮᱭᱟᱨᱤ ᱦᱩᱭ ᱟᱠᱟᱱᱟ ᱱᱚᱜᱼᱚᱭ ᱛᱟᱞᱮ᱾ ᱱᱚᱜᱼᱚ ᱱᱚᱝᱠᱟ ᱞᱚᱴᱚ ᱯᱚᱴᱚ ᱤᱭᱟᱹ ᱟᱠᱟᱱᱟ᱾ ᱟᱨ ᱡᱚᱛᱚ ᱫᱚ ᱱᱚᱣᱟ ᱫᱚ ᱵᱟᱹᱧ ᱤᱭᱟᱹᱭᱟ, ᱠᱤᱪᱷᱩ ᱫᱚ ᱟᱭᱳ ᱱᱟᱦᱟᱜ ᱱᱚᱣᱟ ᱫᱟᱠᱟᱭᱟ, ᱦᱮᱸ ᱥᱮ᱾ ᱛᱚ ᱟᱭᱳ ᱩᱱᱤ ᱯᱚᱠᱚᱲᱤ ᱵᱟᱝ ᱠᱩᱥᱤᱭᱟᱜᱼᱟᱭ, ᱩᱱᱤ ᱫᱟᱠᱟ ᱠᱩᱥᱤᱭᱟᱜᱼᱟᱭ, ᱪᱮᱫ ᱞᱟᱹᱭᱟ ᱠᱚ ᱥᱚᱲᱮ᱾ ᱛᱚ ᱩᱱᱤ ᱵᱟᱠᱷᱨᱟ ᱟᱡ ᱥᱚᱲᱮᱭᱟᱭ ᱱᱟᱦᱟᱜ ᱩᱱᱤ ᱫᱚ, ᱦᱮᱸ ᱥᱮ᱾ ᱛᱚ ᱚᱱᱟ ᱟᱨ ᱱᱚᱜᱼᱚᱭ ᱱᱚᱣᱟ ᱠᱚ ᱢᱤᱞᱟᱹᱣ ᱴᱷᱤᱠ ᱦᱮᱸ ᱥᱮ᱾ ᱟᱨ ᱱᱚᱣᱟ ᱨᱮ ᱱᱚᱜᱼᱚᱭ ᱱᱟᱨᱤᱭᱮᱞ ᱮᱢ ᱤᱧ᱾ ᱟᱨ ᱱᱚᱣᱟ ᱨᱮ ᱡᱚᱛᱚ ᱜᱮ ᱮᱢᱟᱹᱧ ᱥᱮ, ᱪᱤᱠᱟᱹᱢ ᱥᱟᱨᱮᱡ ᱠᱟᱛᱮ ᱦᱮᱸ ᱥᱮ, ᱚᱱᱟ ᱡᱚᱛᱚ ᱜᱮ ᱮᱢ ᱠᱟᱜ ᱢᱮ ᱱᱚᱣᱟ ᱨᱮ᱾ ᱱᱚᱣᱟ ᱵᱮᱥ ᱴᱷᱤᱠ ᱢᱤᱞᱟᱹᱧ, ᱟᱨ ᱪᱤᱱᱤ ᱫᱚ ᱯᱚᱨᱮᱛᱮ ᱮᱢ ᱞᱟᱹᱧ, ᱱᱚᱣᱟ ᱠᱚ ᱵᱮᱥ ᱴᱷᱤᱠ ᱢᱤᱞᱟᱹᱣ ᱞᱟᱹᱜᱤᱫ᱾ ᱟᱨ ᱱᱚᱜᱼᱚᱭ ᱪᱤᱱᱤ ᱦᱚᱸ ᱮᱢ ᱠᱮᱜᱼᱟᱹᱧ, ᱵᱮᱥᱤ ᱫᱚ ᱵᱟᱹᱧ ᱮᱢᱟ, ᱠᱟᱹᱴᱤᱡ ᱪᱩᱞᱩᱝ᱾ ᱟᱨ ᱱᱚᱣᱟ ᱨᱮ ᱢᱚᱥᱞᱟ ᱜᱩᱸᱰᱟᱹ ᱮᱢᱟᱹᱧ ᱠᱟᱹᱴᱤᱡ ᱪᱩᱞᱩᱝ ᱥᱮ, ᱦᱟᱞᱠᱟ ᱥᱟ, ᱩᱱᱟᱹᱜ ᱦᱚᱸ ᱵᱟᱝᱟ᱾ ᱤᱧ ᱮᱢ ᱟᱹᱧ, ᱮᱢ ᱟᱠᱚ ᱥᱮ ᱵᱟᱝ ᱤᱧ ᱵᱟᱝ ᱵᱟᱲᱟᱭᱟ, ᱞᱮᱠᱤᱱ ᱤᱧ ᱮᱢ ᱟᱹᱧ ᱥᱮ ᱱᱚᱜᱼᱚᱭ᱾ ᱟᱨ ᱱᱚᱣᱟ ᱵᱮᱥ ᱴᱷᱤᱠ ᱢᱤᱞᱟᱹᱣ ᱜᱩᱸᱰᱟᱹ ᱠᱟᱜ ᱟᱹᱧ᱾ ᱟᱨ ᱱᱚᱜᱼᱚᱭ 5 ᱢᱤᱱᱤᱴ ᱜᱟᱱ ᱱᱚᱣᱟ ᱫᱚᱦᱚ ᱛᱟᱦᱮᱸ ᱠᱟᱛᱮ ᱨᱚᱯᱟᱢ ᱦᱟᱛᱟᱲ ᱤᱱᱟᱹᱜ ᱛᱮ᱾ ᱟᱨ ᱩᱥᱠᱮ ᱵᱟᱫ ᱪᱷᱟᱸᱠᱟᱭᱟᱹᱧ ᱦᱟᱸᱜ᱾ ᱟᱨ ᱦᱩᱭᱱᱟ ᱯᱟᱞᱮᱱ, ᱥᱩᱱᱩᱢ ᱞᱚᱞᱚᱭᱮᱱᱟ, ᱛᱚ ᱧᱮᱞ ᱦᱩᱭᱩᱜᱼᱟ᱾ ᱴᱷᱤᱠ ᱦᱮ, ᱟᱵᱷᱤ ᱠᱷᱟᱱᱟ ᱠᱷᱟᱭᱮ, ᱫᱚᱢᱮ ᱛᱚ ᱩᱫᱽᱜᱟᱹᱨ ᱠᱟᱱᱟ᱾ ᱟᱨ ᱥᱚᱲᱟ ᱫᱚ ᱵᱟᱹᱧ ᱮᱢ ᱟᱠᱟᱫᱼᱟ, ᱪᱮᱛᱟᱱ ᱫᱚ ᱵᱟᱝ ᱟᱫᱚ ᱚᱱᱟ ᱠᱚ ᱪᱮᱛᱟᱱ ᱫᱚ ᱵᱟᱝ ᱯᱷᱩᱞᱟᱹᱜ ᱠᱟᱱᱟ, ᱥᱚᱲᱟ ᱵᱟᱹᱧ ᱮᱢ ᱟᱠᱟᱫᱼᱟ᱾ तो बनने दो। ᱥᱤᱵᱤᱞᱟ? ᱦᱮᱸ ᱥᱮ? ᱟᱨ ᱵᱟᱹᱵᱩ ᱯᱷᱟᱥᱴ ᱢᱚᱱᱮ ᱜᱚᱫ ᱠᱮᱜᱼᱟᱭ᱾ ᱥᱤᱵᱤᱞᱟ, ᱫᱟᱠᱟ ᱟᱨ ᱯᱚᱠᱚᱲᱟ ᱡᱚᱢᱮᱜᱼᱟᱭ᱾ ᱪᱤᱠᱟᱹᱛᱮ ᱧᱤᱫᱟᱹ ᱛᱮᱭᱟᱨᱮᱱ ᱥᱮ ᱥᱮᱛᱟᱜ ᱥᱚᱢᱚᱭ ᱵᱚᱱ ᱡᱚᱢ ᱫᱟᱞᱮ᱾ ᱯᱚᱠᱚᱲ ᱥᱤᱵᱤᱞ ᱠᱟᱱᱟ᱾ ᱯᱚᱠᱚᱲᱤ ᱞᱮᱠᱟᱭ᱾ ᱯᱩᱨᱟᱹ ᱥᱤᱵᱤᱞᱟ? ᱢᱟᱥᱮ? ᱫᱟᱹᱞ ᱩᱛᱩ ᱟᱨ ᱯᱚᱠᱚᱲᱤ ᱥᱮ? ᱟᱨ ᱵᱮᱥᱤ ᱤᱭᱟᱹ ᱠᱚᱫᱚ ᱵᱟᱹᱧ ᱮᱢ ᱟᱠᱟᱫ ᱞᱮ, ᱛᱚ ᱱᱚᱨᱢᱟᱞᱤ ᱠᱚᱨᱟᱣ ᱟᱠᱟᱫ᱾ ᱴᱷᱤᱠ ᱜᱮᱭᱟ, ᱡᱚᱢ ᱢᱮ ᱥᱮ, ᱤᱧ ᱵᱮᱱᱟᱣ ᱞᱟᱹᱜᱤᱫ᱾ ᱟᱨ ᱱᱚᱜᱼᱚᱭ ᱛᱟᱹᱨᱤ ᱵᱮᱱᱟᱣ ᱠᱟᱛᱮ ᱱᱮᱜᱼᱮ ᱱᱤᱱᱟᱹᱜ ᱦᱩᱭᱱᱟ, ᱨᱮᱰᱤ ᱦᱩᱭᱱᱟ᱾ ᱱᱤᱱᱟᱹᱜ ᱵᱮᱱᱟᱣ ᱠᱮᱜ ᱟᱹᱧ ᱟᱨ ᱟᱹᱰᱤ ᱪᱮᱨᱦᱟ ᱵᱮᱱᱟᱣ ᱮᱱᱟ, ᱯᱩᱨᱟᱹ ᱱᱚᱨᱚᱢ ᱱᱚᱨᱚᱢ᱾ ᱥᱟᱵ ᱛᱮᱜᱮ ᱯᱚᱥᱟᱜ, ᱟᱨ ᱥᱚᱰᱟ ᱦᱚᱸ ᱵᱟᱹᱧ ᱮᱢ ᱟᱠᱟᱫ, ᱵᱤᱱᱟᱹ ᱥᱚᱰᱟ ᱛᱮᱜᱮ ᱩᱱᱟᱹᱜ ᱪᱮᱨᱦᱟ ᱵᱮᱱᱟᱣ ᱮᱱᱟ, ᱱᱚᱨᱚᱢ ᱱᱚᱨᱚᱢ ᱮᱠᱫᱚᱢ᱾ ᱟᱨ ᱱᱟᱨᱤᱭᱮᱞ ᱠᱚ ᱵᱟᱨᱟᱵᱟᱨᱤ ᱛᱮᱜᱮ ᱢᱮᱥᱟ ᱟᱠᱟᱱ, ᱱᱚᱜᱼᱚᱭ ᱯᱚᱥᱟᱜ ᱛᱚᱨᱟ ᱜᱮ ᱧᱮᱞᱚᱜ ᱠᱟᱱᱟ᱾ ᱟᱹᱰᱤ ᱪᱮᱨᱦᱟ ᱵᱮᱱᱟᱣ ᱟᱠᱟᱱᱟ᱾ ᱟᱨ ᱯᱚᱠᱚᱲᱤ ᱫᱚ ᱱᱚᱝᱠᱟ ᱜᱮ ᱵᱮᱱᱟᱣ ᱠᱚ ᱥᱮ, ᱜᱳᱞ ᱜᱳᱞ ᱵᱮᱱᱟᱣ ᱞᱮᱠᱷᱟᱱ ᱫᱚ ᱜᱳᱞ ᱜᱩᱞᱟᱹ ᱞᱮᱠᱟ ᱧᱮᱞᱚᱜᱼᱟ, ᱚᱱᱟ ᱞᱮᱠᱟ ᱯᱚᱠᱚᱲᱤ ᱞᱮᱠᱟ ᱜᱮ ᱥᱮᱯ ᱦᱚᱸ ᱛᱮᱭᱟᱨ ᱟᱠᱟᱫ ᱟᱹᱧ᱾ ᱟᱨ ᱱᱚᱜᱼᱚ ᱱᱚᱰᱮ ᱨᱮᱰᱤ ᱦᱩᱭ ᱠᱮᱜᱼᱟ ᱟᱭᱳ ᱦᱚᱸ ᱱᱚᱜᱼᱚᱭ ᱟᱡᱟᱜ ᱵᱟᱠᱷᱨᱟ ᱥᱳᱲᱮ ᱵᱮᱱᱟᱣ ᱞᱟᱹᱜᱤᱫ᱾ ᱴᱷᱤᱠ ᱜᱟᱛᱮ ᱠᱚ, ᱛᱮᱦᱮᱧᱟᱜ ᱵᱷᱤᱰᱤᱭᱳ ᱠᱚᱫᱚ ᱱᱤᱝᱠᱟᱹ ᱜᱮ ᱛᱟᱦᱮᱸ ᱠᱟᱱᱟ᱾ ᱡᱩᱫᱤ ᱯᱮ ᱠᱩᱥᱤᱭᱟᱜ ᱠᱷᱟᱱ ᱞᱟᱭᱤᱠ ᱯᱮ, ᱠᱚᱢᱮᱱᱴ ᱯᱮ ᱟᱨ ᱪᱮᱱᱮᱞ ᱥᱮᱭᱟᱨ ᱠᱟᱜ ᱯᱮ᱾